ᱥᱟᱹᱜᱟᱹᱭ ᱥᱟᱱᱛᱟᱲᱤ ᱢᱤᱰᱤᱭᱟ ᱦᱚᱛᱮᱛᱮ ᱥᱟᱱᱟᱢ ᱠᱚᱧ ᱥᱟᱹᱜᱩᱱ ᱫᱟᱨᱟᱢᱮᱫ ᱵᱚᱱᱟ᱾ ᱟᱨ ᱛᱮᱦᱮᱧ ᱦᱚᱸ ᱚᱱᱠᱟᱜᱮ ᱢᱤᱫ ᱜᱷᱚᱴᱚᱱᱟ ᱜᱷᱚᱴᱟᱣ ᱟᱠᱟᱱᱟ, ᱡᱟᱦᱟᱸ ᱡᱮ ᱟᱹᱫᱤᱵᱟᱹᱥᱤ ᱪᱮᱛᱟᱱ ᱨᱮ ᱥᱚᱵ ᱵᱮᱲᱟ ᱜᱮ ᱱᱟᱦᱟᱪᱟᱨ ᱪᱟᱹᱞᱩ ᱟᱹᱜᱩᱜ ᱠᱟᱱᱟ᱾ ᱥᱚᱵ ᱵᱮᱲᱟ ᱟᱵᱚᱨᱮᱱ ᱟᱹᱫᱤᱵᱟᱹᱥᱤ ᱫᱤᱠᱩ ᱠᱚᱣᱟᱜ ᱱᱟᱦᱟᱪᱟᱨ ᱨᱮᱠᱚ ᱯᱟᱲᱟᱜ ᱠᱟᱱᱟ᱾ ᱛᱚ ᱚᱱᱠᱟᱱᱟᱜ ᱜᱮ ᱛᱮᱦᱮᱧ ᱦᱚᱸ ᱢᱤᱫ ᱠᱷᱚᱵᱚᱨ ᱟᱵᱚ ᱠᱚ ᱛᱟᱞᱟᱨᱮ ᱥᱮᱴᱮᱨ ᱟᱠᱟᱱᱟ᱾ ᱩᱱᱠᱤᱱ ᱫᱚ ᱢᱤᱫ ᱵᱟᱹᱦᱩ ᱠᱩᱲᱤ ᱪᱮᱛᱟᱱ ᱨᱮ ᱢᱤᱫᱴᱟᱝ ᱱᱟᱦᱟᱪᱟᱨ ᱦᱩᱭ ᱟᱠᱟᱱᱟ, ᱡᱟᱦᱟᱸ ᱠᱤ ᱢᱤᱥᱵᱤᱦᱮᱵᱽ ᱟᱠᱟᱫ ᱠᱤᱱᱟ ᱠᱤᱱ᱾ ᱩᱱᱠᱤᱱ ᱦᱚᱸ ᱡᱟᱦᱟᱸ ᱞᱮᱠᱟᱱ ᱦᱚᱲ ᱫᱚᱠᱤᱱ ᱵᱟᱝ ᱠᱟᱱᱟ, ᱢᱤᱫ ᱯᱩᱞᱤᱥ ᱚᱫᱷᱤᱠᱟᱨᱤ ᱠᱟᱱᱟ ᱠᱤᱱ, ᱡᱟᱦᱟᱸᱭ ᱫᱚ ᱟᱵᱚ ᱫᱮᱥ ᱨᱮᱱ ᱨᱚᱠᱠᱷᱟᱠᱟᱨᱤ ᱠᱟᱱᱟ ᱠᱤᱱ, ᱡᱟᱦᱟᱸᱭ ᱫᱚ ᱟᱵᱚᱨᱮᱱ ᱛᱤᱨᱞᱟᱹ ᱦᱚᱯᱚᱱ ᱠᱚ ᱩᱱᱠᱩ ᱵᱟᱹᱲᱛᱤ ᱠᱟᱛᱮ ᱥᱟᱦᱟᱥ ᱠᱚ ᱮᱢᱟ ᱠᱚ ᱨᱮᱭᱟᱜ ᱠᱟᱛᱷᱟ᱾ ᱛᱚ ᱚᱱᱠᱟᱱ ᱡᱟᱭᱜᱟ ᱨᱮ ᱛᱮᱦᱮᱧ ᱧᱮᱞᱚᱜ ᱠᱟᱱᱟ, ᱩᱱᱠᱩ ᱟᱵᱚᱨᱮᱱ ᱛᱤᱨᱞᱟᱹ ᱦᱚᱯᱚᱱ ᱪᱮᱛᱟᱱ ᱨᱮ ᱵᱮᱵᱟᱹᱲᱤᱡ ᱱᱟᱦᱟᱪᱟᱨ ᱠᱚ ᱠᱟᱹᱢᱤ ᱠᱟᱱᱟ᱾ ᱛᱚ ᱩᱱᱠᱩ ᱡᱟᱦᱟᱸᱭ ᱫᱚ ᱵᱟᱝᱟ ᱯᱩᱞᱤᱥ ᱠᱚᱨᱢᱚᱪᱟᱨᱤ ᱜᱮ ᱚᱱᱠᱟ ᱠᱚ ᱠᱟᱹᱢᱤ ᱠᱟᱱ ᱠᱷᱟᱱ ᱫᱚ, ᱛᱚ ᱟᱨ ᱮᱴᱟᱜ ᱠᱚᱫᱚ ᱪᱮᱫ ᱠᱚ ᱪᱤᱠᱟᱹᱭᱟ? ᱛᱚ ᱚᱱᱠᱟ ᱞᱮᱠᱟᱱᱟᱜ ᱠᱷᱚᱵᱚᱨ ᱛᱮᱦᱮᱧ ᱟᱵᱚ ᱠᱚ ᱥᱟᱢᱟᱝ ᱛᱮ ᱦᱮᱡ ᱟᱠᱟᱱᱟ᱾ ᱚᱱᱟ ᱫᱚ ᱥᱩᱲᱤᱭᱟᱹᱯᱟᱞᱟ ᱯᱟᱫᱟ ᱛᱷᱟᱱᱟ ᱚᱱᱛᱚᱨᱜᱚᱛᱚ ᱨᱮ ᱥᱮᱱᱚᱜ ᱠᱟᱱᱟ᱾ ᱛᱚ ᱩᱱᱠᱤᱱ ᱵᱟᱹᱦᱩ ᱠᱩᱲᱤᱭᱟᱜ ᱧᱩᱛᱩᱢ ᱫᱚ ᱦᱩᱭᱩᱜ ᱠᱟᱱᱟ ᱡᱚᱢᱩᱱᱟ ᱴᱩᱰᱩ᱾ ᱛᱤᱠᱤᱱ ᱠᱤᱱ ᱱᱟᱦᱟᱪᱟᱨ ᱦᱚᱪᱚ ᱟᱠᱟᱱᱟ, ᱡᱮᱢᱚᱱ ᱠᱤ ᱢᱤᱫ ᱯᱮᱴᱨᱳᱞ ᱯᱟᱢᱯ ᱨᱮᱠᱤᱱ ᱠᱟᱹᱢᱤᱭᱟ᱾ ᱛᱚ ᱚᱸᱰᱮ ᱟᱹᱠᱤᱱ ᱪᱮᱛᱟᱱ ᱨᱮ ᱩᱱᱠᱤᱱ ᱵᱮᱵᱟᱹᱲᱤᱡ, ᱢᱟᱱᱮ ᱚᱥᱚᱵᱷᱭᱚ ᱵᱷᱟᱥᱟ ᱵᱮᱵᱚᱦᱟᱨ ᱠᱟᱛᱮ ᱟᱹᱠᱤᱱ ᱠᱤᱱ ᱮᱜᱮᱨ ᱟᱠᱟᱫ ᱠᱤᱱᱟ᱾ ᱛᱚ ᱚᱱᱟ ᱥᱟᱢᱱᱟ ᱨᱮᱦᱚᱸ ᱧᱮᱞᱚᱜ ᱠᱟᱱᱟ ᱡᱮ ᱠᱤᱱ ᱫᱟᱞ ᱦᱚᱪᱚ ᱟᱠᱟᱱᱟ ᱢᱮᱱᱛᱮ᱾ ᱛᱚ ᱚᱱᱠᱟᱱᱟᱜ ᱛᱮᱦᱮᱧ ᱟᱵᱚ ᱠᱚ ᱥᱟᱢᱟᱝ ᱨᱮ ᱢᱤᱫ ᱵᱟᱨᱚᱢᱵᱟᱨ ᱱᱚᱝᱠᱟᱱᱟᱜ ᱜᱷᱚᱴᱚᱱᱟ ᱜᱮ ᱦᱤᱡᱩᱜ ᱠᱟᱱᱟ᱾ ᱛᱚ ᱱᱚᱣᱟ ᱠᱚ ᱤᱫᱤ ᱠᱟᱛᱮ ᱟᱵᱚ ᱟᱹᱫᱤᱵᱟᱹᱥᱤ ᱟᱹᱰᱤ ᱡᱳᱨ ᱪᱮᱸᱜᱷᱟᱜ ᱦᱩᱭ ᱟᱵᱚᱱᱟ᱾ ᱟᱨ ᱱᱩᱠᱩ ᱪᱮᱛᱟᱱ ᱨᱮ ᱥᱚᱵ ᱵᱮᱲᱟ ᱟᱵᱚᱣᱟᱜ, ᱱᱤᱛᱚᱜ ᱟᱵᱚ ᱛᱩᱞᱩᱡ ᱨᱮ ᱦᱮᱱᱟᱜ ᱠᱤᱱᱟ ᱯᱮᱥᱟ ᱠᱳᱚᱨᱰᱤᱱᱮᱴᱚᱨ ᱨᱤᱱᱤᱡ ᱯᱟᱨᱥᱮᱛ ᱜᱚᱢᱠᱮ ᱛᱟᱹᱠᱤᱱ᱾ ᱛᱚ ᱩᱱᱠᱤᱱ ᱵᱚ ᱠᱩᱞᱤ ᱠᱤᱱᱟ, ᱟᱨ ᱛᱮᱦᱮᱧ ᱱᱚᱰᱮ ᱪᱮᱫ ᱪᱮᱫ ᱯᱚᱫᱚᱠᱷᱮᱯ ᱠᱚ ᱦᱟᱛᱟᱣ ᱟᱠᱟᱱᱟ ᱟᱨ ᱪᱮᱫ ᱞᱮᱠᱟ ᱛᱮᱠᱷᱟᱱ ᱩᱱᱠᱤᱱ ᱱᱮᱭᱟᱭ ᱠᱤᱱ ᱧᱟᱢᱟ᱾ ᱜᱚᱢᱠᱮ, ᱟᱹᱵᱤᱱᱟᱜ ᱧᱩᱛᱩᱢ ᱟᱨ ᱪᱤᱱᱦᱟᱹᱯ ᱞᱟᱹᱭ ᱵᱤᱱ᱾ ᱟᱹᱞᱤᱧᱟᱜ ᱧᱩᱛᱩᱢ ᱦᱩᱭᱱᱟ ᱯᱟᱹᱱᱰᱩᱨᱟᱢ ᱦᱮᱢᱵᱨᱚᱢ ᱟᱨ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱢᱚᱭᱩᱨᱵᱷᱚᱸᱡᱽ ᱨᱤᱱᱤᱡ ᱤᱧ ᱯᱟᱨᱥᱚᱫ ᱜᱚᱢᱠᱮ ᱠᱟᱱᱟᱞᱤᱧ᱾ ᱛᱚᱵᱮ ᱜᱚᱢᱠᱮ, ᱛᱮᱦᱮᱧ ᱱᱚᱜᱼᱚᱭ ᱵᱤᱱ ᱦᱮᱡ ᱞᱮᱱᱟ ᱥᱩᱲᱤᱭᱟᱹᱯᱟᱫᱟ ᱛᱷᱟᱱᱟ ᱨᱮ ᱟᱵᱚ ᱡᱚᱢᱩᱱᱟ ᱴᱩᱰᱩᱣᱟᱜ ᱠᱮᱥ ᱤᱫᱤ ᱠᱟᱛᱮ᱾ ᱛᱮᱦᱮᱧ ᱩᱱᱤ ᱮᱥᱰᱤᱯᱤᱳ ᱟᱨ ᱮᱥᱯᱤ ᱥᱟᱨ ᱠᱤᱱ ᱦᱮᱡ ᱮᱱᱟ, ᱱᱚᱣᱟ ᱵᱟᱵᱚᱫ ᱛᱮ ᱪᱮᱫ ᱠᱤᱱ ᱞᱟᱹᱭ ᱦᱚᱴᱚ ᱟᱠᱟᱫᱼᱟ? ᱛᱮᱦᱮᱧ ᱡᱚᱢᱩᱱᱟ ᱴᱩᱰᱩᱣᱟᱜ ᱠᱮᱥ ᱟᱹᱞᱤᱧ ᱜᱮᱞᱤᱧ ᱯᱚᱫᱚᱠᱷᱮᱯ ᱞᱤᱧ ᱤᱫᱤᱭᱮᱫ ᱛᱟᱦᱮᱸ ᱡᱚᱜ᱾ ᱚᱱᱟ ᱤᱫᱤ ᱠᱟᱛᱮ ᱛᱮᱦᱮᱧ ᱮᱥᱯᱤ ᱟᱨ ᱮᱥᱰᱤᱯᱤᱳ ᱱᱚᱣᱟ ᱛᱷᱟᱱᱟ, ᱥᱩᱲᱤᱭᱟᱹᱯᱟᱫᱟ ᱛᱷᱟᱱᱟ ᱠᱤᱱ ᱦᱮᱡ ᱞᱮᱱ ᱛᱟᱦᱮᱸ ᱡᱚᱜ᱾ ᱟᱨ ᱮᱥᱯᱤ ᱢᱚᱦᱳᱫᱚᱭ ᱱᱤᱡᱮᱨ ᱢᱚᱪᱟ ᱠᱷᱚᱱ ᱠᱤᱱ ᱞᱟᱹᱭ ᱥᱚᱫᱚᱨ ᱠᱮᱜᱼᱟ ᱡᱮ ᱩᱱᱠᱤᱱ ᱡᱮ ᱫᱩᱣᱟᱨᱤᱠᱟ ᱱᱟᱭᱮᱠ ᱟᱨ ᱟᱡᱤᱡ ᱥᱚᱦᱚᱡᱳᱜᱤ, ᱩᱱᱠᱤᱱ ᱵᱟᱨ ᱦᱚᱲ ᱞᱮ ᱟᱨᱮᱥᱴ ᱟᱠᱟᱫ ᱠᱤᱱᱟ ᱢᱮᱱᱛᱮ ᱯᱨᱚᱛᱤᱥᱨᱩᱛᱤ ᱮᱢᱟᱫ ᱞᱤᱧᱟ ᱠᱤ ᱟᱨᱮᱥᱴ ᱟᱠᱟᱫ ᱠᱤᱱᱟᱞᱮ, ᱚᱱᱟ ᱠᱤᱱ ᱯᱨᱚᱛᱤᱥᱨᱩᱛᱤ ᱠᱤᱱ ᱮᱢ ᱠᱮᱫᱟ᱾ ᱛᱚᱵᱮ ᱜᱚᱢᱠᱮ, ᱟᱫᱚ ᱱᱤᱭᱟᱹ ᱨᱮᱜᱮ ᱱᱚᱣᱟ ᱱᱮᱭᱟᱭ ᱧᱟᱢ ᱮᱱᱟ ᱢᱮᱱᱛᱮ ᱟᱹᱵᱤᱱ ᱪᱮᱫ ᱵᱤᱱ ᱢᱚᱛᱟᱢᱚᱛᱟ? ᱟᱨᱮᱥᱴ ᱥᱟᱞᱟᱜ ᱫᱚ ᱵᱟᱝᱟ, ᱟᱨᱮᱥᱴ ᱥᱟᱞᱟᱜ ᱫᱚ ᱱᱮᱭᱟᱭ ᱫᱚ, ᱱᱚᱣᱟ ᱫᱚ ᱟᱨᱮᱥᱴ ᱮᱱᱟᱭ, ᱟᱡ ᱟᱨᱮᱥᱴ ᱮᱱᱟᱭ, ᱚᱱᱟ ᱥᱟᱞᱟᱜ ᱫᱚ ᱱᱮᱭᱟᱭ ᱫᱚ ᱵᱟᱝᱟ᱾ ᱛᱮᱦᱮᱧ ᱡᱚ ᱟᱞᱮ ᱟᱹᱫᱤᱵᱟᱹᱥᱤ ᱠᱩᱲᱤ ᱪᱮᱛᱟᱱ ᱨᱮ ᱭᱟ ᱵᱟᱹᱦᱩ ᱠᱩᱲᱤ ᱪᱮᱛᱟᱱ ᱨᱮ, ᱦᱚᱯᱚᱱ ᱮᱨᱟ ᱪᱮᱛᱟᱱ ᱨᱮ ᱛᱮᱦᱮᱧ ᱡᱚ ᱚᱛᱛᱟᱪᱟᱨ ᱦᱩᱭᱩᱜ ᱠᱟᱱᱟ, ᱛᱮᱦᱮᱧ ᱟᱹᱰᱤᱜᱟᱱ ᱚᱛᱛᱟᱪᱟᱨ ᱪᱟᱹᱞᱩ ᱟᱠᱟᱱᱟ᱾ ᱟᱨ ᱱᱚᱣᱟ ᱚᱛᱛᱟᱪᱟᱨ ᱛᱮᱦᱮᱧ ᱟᱵᱚ ᱯᱨᱚᱛᱤ ᱦᱚᱲ ᱥᱚᱪᱮᱛᱚᱱ ᱦᱩᱭᱩᱜ ᱫᱚᱨᱠᱟᱨ, ᱯᱨᱚᱛᱤ ᱟᱹᱛᱩ ᱨᱤᱱ ᱦᱚᱲ ᱥᱚᱪᱮᱛᱚᱱ ᱦᱩᱭᱩᱜ ᱫᱚᱨᱠᱟᱨ᱾ ᱛᱮᱦᱮᱧ ᱱᱚᱣᱟ ᱯᱮᱥᱟ ᱜᱨᱟᱢ ᱥᱚᱵᱷᱟ, ᱡᱤᱞᱟ ᱯᱮᱥᱟ ᱜᱨᱟᱢ ᱥᱚᱵᱷᱟ ᱢᱟᱫᱽᱫᱷᱚᱢ ᱛᱮ ᱡᱷᱚᱛᱚ ᱦᱚᱲ ᱥᱚᱪᱮᱛᱚᱱᱮᱫ ᱠᱚᱣᱟ᱾ ᱟᱨ ᱱᱚᱣᱟ ᱥᱚᱪᱮᱛᱚᱱ ᱡᱩᱫᱤ ᱟᱵᱚ ᱵᱟᱵᱚᱱ ᱛᱟᱦᱮᱱᱟ, ᱛᱚ ᱢᱤᱫ ᱫᱤᱱ ᱦᱤᱞᱳᱜ ᱱᱩᱠᱩ ᱟᱵᱚ ᱠᱚ ᱢᱟᱞᱚᱴ ᱪᱟᱵᱟ ᱵᱚᱱᱟ᱾ ᱛᱮᱬᱩ ᱠᱚᱨᱮ ᱟᱹᱞᱤᱧ ᱡᱮᱣ ᱛᱮᱦᱮᱧ ᱯᱩᱞᱤᱥ ᱠᱚᱨᱢᱚᱪᱟᱨᱤ ᱠᱚ ᱫᱚᱦᱚ ᱟᱠᱟᱫ ᱠᱚᱣᱟ, ᱯᱩᱞᱤᱥ ᱠᱚᱨᱢᱚᱪᱟᱨᱤ ᱢᱮᱱᱟᱜ ᱠᱚᱣᱟ, ᱩᱱᱠᱩᱣᱟᱜ ᱵᱟᱭᱳᱰᱟᱴᱟ ᱴᱷᱤᱠ ᱥᱮ ᱟᱠᱚᱣᱟᱜ ᱛᱚᱞᱟᱥ ᱠᱟᱛᱮ ᱟᱠᱚ ᱩᱱᱠᱩ ᱪᱟᱹᱠᱨᱤ ᱮᱢ ᱫᱚᱨᱠᱟᱨ᱾ ᱟᱨ ᱱᱚᱜᱼᱚ ᱱᱚᱝᱠᱟᱱ ᱵᱚᱫᱢᱟᱥ ᱜᱩᱱᱰᱟᱜᱟᱨᱫᱤ ᱠᱚ ᱡᱮ ᱪᱟᱹᱠᱨᱤ ᱠᱚ ᱮᱢᱟ ᱠᱚ ᱠᱟᱱᱟ, ᱛᱮᱦᱮᱧ ᱩᱱᱠᱩ ᱨᱚᱠᱷᱚᱠ ᱜᱮ ᱵᱷᱚᱠᱥᱚᱠ ᱠᱚ ᱥᱟᱡᱟᱜ ᱠᱟᱱᱟ᱾ ᱛᱚ ᱛᱮᱬᱩ ᱠᱚᱨᱮ ᱱᱚᱝᱠᱟᱱ ᱠᱚᱫᱚ ᱡᱟᱹᱛᱤ ᱢᱮᱱᱟᱜ ᱠᱚᱣᱟ, ᱯᱩᱞᱤᱥ ᱰᱤᱯᱟᱨᱴᱢᱮᱱᱴ ᱦᱚᱸ ᱦᱟᱸᱰᱮ ᱱᱟᱰᱮ ᱯᱟᱹᱣᱨᱟᱹ ᱵᱷᱟᱹᱴᱤ ᱨᱮ ᱞᱮ ᱧᱮᱞᱮᱫ ᱠᱚᱣᱟ ᱧᱩ, ᱱᱚᱝᱠᱟᱱ ᱯᱟᱹᱣᱨᱟᱹ ᱧᱩ ᱯᱩᱞᱤᱥ ᱠᱚᱫᱚ ᱛᱩᱨᱚᱱᱛ ᱢᱟᱱᱮ ᱠᱤᱠ ᱩᱰᱩᱠ ᱫᱚᱨᱠᱟᱨ ᱱᱚᱰᱮ ᱠᱷᱚᱱ᱾ ᱱᱚᱣᱟ ᱰᱤᱯᱟᱨᱴᱢᱮᱱᱴ ᱠᱷᱚᱱ ᱠᱤᱠ ᱩᱰᱩᱠ ᱫᱚᱨᱠᱟᱨ᱾ ᱛᱮᱬᱩ ᱠᱚᱨᱮ ᱠᱤᱱᱟ, ᱛᱮᱬᱩ ᱠᱚᱨᱮ ᱛᱮᱦᱮᱧ ᱟᱵᱚ ᱟᱹᱫᱤᱵᱟᱹᱥᱤ ᱱᱚᱣᱟ ᱯᱮᱥᱟ ᱥᱚᱝᱜᱚᱴᱷᱚᱱ ᱛᱮᱦᱮᱧ ᱡᱟᱦᱟᱱᱟᱜ ᱚᱥᱩᱵᱤᱫᱷᱟ ᱨᱮᱜᱮ, ᱡᱟᱦᱟᱱᱟᱜ ᱠᱷᱮᱛᱨᱚ ᱨᱮᱜᱮ, ᱡᱟᱦᱟᱱᱟᱜ ᱚᱥᱩᱵᱤᱫᱷᱟ ᱨᱮᱜᱮ ᱟᱡ ᱟᱯᱮ ᱡᱷᱚᱛᱚ ᱠᱚ ᱥᱟᱱᱟᱢ ᱠᱚᱜᱮ ᱵᱟᱲᱟᱭ ᱦᱚᱪᱚᱭᱮ ᱯᱮ᱾ ᱵᱟᱲᱟᱭ ᱦᱚᱪᱚ ᱞᱮᱠᱷᱟᱱ ᱟᱡ ᱱᱚᱣᱟ ᱡᱷᱚᱛᱚ ᱡᱤᱱᱤᱥ ᱨᱮᱜᱮ ᱛᱮᱦᱮᱧ ᱯᱷᱟᱭᱤᱴ ᱮᱜᱼᱟ ᱟᱨ ᱡᱷᱚᱛᱚ ᱜᱮ ᱡᱤᱛᱠᱟᱹᱨ ᱦᱚᱪᱚ ᱟᱠᱟᱫ ᱠᱚᱣᱟᱭ᱾ ᱟᱨ ᱱᱚᱣᱟ ᱛᱮᱦᱮᱧ ᱱᱚᱣᱟ ᱟᱸᱥ ᱛᱟᱦᱮᱱ ᱠᱟᱱᱟ ᱠᱤ ᱱᱩᱭ ᱠᱩᱲᱤ ᱜᱤᱫᱽᱨᱟᱹ ᱪᱮᱛᱟᱱ ᱨᱮ ᱛᱮᱦᱮᱧ ᱚᱛᱛᱟᱪᱟᱨ ᱦᱩᱭ ᱠᱟᱱᱟ, ᱟᱵᱚ ᱥᱚᱨᱠᱟᱨ ᱨᱮᱱᱟᱜ ᱢᱟᱹᱱᱦᱟᱹᱱᱤ ᱟᱠᱟᱨ ᱛᱮ ᱱᱩᱭ ᱠᱷᱮᱛᱤ ᱯᱩᱨᱚᱱ ᱧᱟᱢ ᱫᱚᱨᱠᱟᱨ, ᱠᱷᱮᱛᱤ ᱯᱩᱨᱚᱱ ᱧᱟᱢ ᱫᱚᱨᱠᱟᱨ᱾ ᱡᱩᱫᱤ ᱠᱷᱮᱛᱤ ᱯᱩᱨᱚᱱ ᱱᱩᱭ ᱵᱟᱭ ᱧᱟᱢᱮᱜᱼᱟ, ᱱᱚᱝᱠᱟ ᱜᱮ ᱟᱨᱦᱚᱸ ᱡᱩᱫᱤ ᱟᱵᱚᱨᱮᱱ ᱟᱹᱫᱤᱵᱟᱹᱥᱤ ᱪᱮᱛᱟᱱ ᱱᱚᱝᱠᱟ ᱚᱛᱛᱟᱪᱟᱨ ᱪᱟᱞᱟᱜᱼᱟ, ᱱᱚᱣᱟ ᱠᱚᱢᱤᱴᱤ ᱢᱟᱫᱽᱫᱷᱚᱢ ᱛᱮ ᱢᱚᱭᱩᱨᱵᱷᱚᱸᱡᱽ ᱨᱮ ᱟᱹᱫᱤᱵᱟᱹᱥᱤ ᱚᱧᱪᱚᱞ ᱠᱟᱱᱟ, ᱚᱫᱷᱩᱥᱤᱛᱚ ᱚᱧᱪᱚᱞ ᱠᱟᱱᱟ, ᱯᱷᱤᱯᱛᱷ ᱥᱤᱰᱩᱞ ᱮᱨᱤᱭᱟ ᱨᱮ ᱠᱟᱱᱟ, ᱱᱚᱰᱮ ᱯᱷᱤᱯᱛᱷ ᱥᱤᱰᱩᱞ ᱦᱤᱥᱟᱹᱵ ᱛᱮ ᱱᱚᱰᱮ ᱥᱚᱨᱠᱟᱨᱮ ᱪᱟᱹᱞᱩᱭ ᱢᱟ᱾ ᱡᱩᱫᱤ ᱥᱚᱨᱠᱟᱨ ᱯᱷᱤᱯᱛᱷ ᱥᱤᱰᱩᱞ ᱱᱤᱭᱚᱢ ᱦᱤᱥᱟᱹᱵ ᱛᱮ ᱱᱚᱰᱮ ᱥᱚᱨᱠᱟᱨ ᱵᱟᱭ ᱪᱟᱹᱞᱩᱭᱟ, ᱛᱚ ᱟᱡᱟᱜ ᱠᱳᱨᱴ ᱠᱚᱪᱟᱹᱨᱤ ᱡᱷᱚᱛᱚᱭ ᱵᱚᱱᱫ ᱢᱟ, ᱟᱞᱮ ᱱᱤᱡᱮ ᱛᱮ ᱱᱤᱡᱮ ᱟᱞᱮ ᱥᱚᱨᱠᱟᱨ ᱞᱮ ᱪᱟᱹᱞᱩᱭᱟ᱾ ᱴᱷᱤᱠ ᱜᱮᱭᱟ᱾ ᱦᱚᱸ ᱢᱟᱹᱭ, ᱟᱢᱟᱜ ᱪᱤᱱᱦᱟᱹᱯ ᱞᱟᱹᱭ ᱛᱟᱢ᱾ ᱤᱧᱟᱹᱜ ᱧᱩᱛᱩᱢ ᱫᱚ ᱡᱚᱢᱩᱱᱟ ᱴᱩᱰᱩ ᱟᱨ ᱤᱧ ᱫᱚ ᱥᱟᱱᱛᱟᱲ ᱵᱟᱹᱦᱩ ᱠᱩᱲᱤ ᱠᱟᱹᱱᱟᱹᱧ᱾ ᱛᱚ ᱱᱚᱜᱼᱚᱭ ᱚᱱᱟ ᱯᱮᱴᱨᱳᱞ ᱯᱟᱢᱯ ᱨᱮ ᱠᱟᱹᱢᱤ ᱡᱚᱦᱚᱜ ᱩᱱᱤ ᱡᱮ ᱫᱟᱞᱤᱠᱟ ᱱᱟᱭᱮᱠ ᱮ ᱫᱟᱞ ᱞᱮᱫ ᱢᱮ, ᱚᱱᱟ ᱜᱷᱚᱴᱚᱱᱟ ᱵᱟᱵᱚᱫ ᱛᱮ ᱛᱮᱦᱮᱧ ᱮᱥᱯᱤ ᱟᱨ ᱰᱤᱮᱥᱯᱤ ᱠᱤᱱ ᱦᱮᱡᱼᱟ ᱟᱨ ᱱᱚᱰᱮ ᱟᱭᱟᱭᱥᱤ ᱢᱮᱰᱟᱢ ᱪᱮᱫ ᱠᱚᱠᱚ ᱞᱟᱹᱭ ᱟᱠᱟᱫ ᱢᱮᱭᱟ, ᱚᱱᱟ ᱠᱟᱛᱷᱟ ᱠᱚ᱾ ᱩᱱᱠᱤᱱ ᱠᱤᱱ ᱢᱮᱱ ᱠᱮᱭᱟ ᱡᱮ ᱟᱢ ᱡᱟᱦᱟᱸᱭ ᱜᱮ ᱫᱟᱞ ᱟᱠᱟᱫ ᱢᱮᱭᱟᱭ ᱱᱟᱦᱟᱜ ᱫᱩᱣᱟᱨᱤᱠᱟ ᱱᱟᱭᱮᱠ ᱟᱨ ᱟᱹᱠᱤᱱ ᱨᱮᱱ ᱡᱚᱴᱟᱣ, ᱛᱚ ᱟᱢ ᱩᱱᱠᱤᱱ ᱠᱤᱱ ᱟᱨᱮᱥᱴ ᱠᱟᱱᱟ ᱢᱮᱱᱛᱮ ᱞᱟᱹᱭ ᱦᱚᱪᱚ ᱟᱠᱟᱫᱼᱟᱭ᱾ ᱛᱚᱵᱮ ᱱᱤᱭᱟᱹ ᱯᱚᱨᱮ ᱟᱢ ᱱᱮᱭᱟᱭᱮᱢ ᱧᱟᱢ ᱠᱮᱜᱼᱟ ᱢᱮᱱᱛᱮᱢ ᱵᱩᱡᱷᱟᱹᱣᱮᱫᱼᱟ? ᱵᱟᱝ᱾ ᱟᱨ ᱱᱮᱭᱟᱭ ᱞᱟᱹᱜᱤᱫ ᱛᱮ ᱟᱨ ᱪᱮᱫ ᱮᱢ ᱠᱷᱚᱡᱚᱜ ᱠᱟᱱᱟ ᱟᱢ? ᱟᱨᱮᱥᱴ ᱠᱟᱛᱮ ᱤᱧ ᱫᱚ ᱱᱤᱱᱟᱹᱝ ᱨᱮᱫᱚ ᱱᱮᱭᱟᱭ ᱫᱚ ᱵᱟᱹᱧ ᱧᱟᱢ ᱟᱠᱟᱫᱼᱟ᱾ ᱢᱮᱱᱫᱚ ᱟᱢ ᱪᱮᱫ ᱮᱢ ᱠᱷᱚᱡᱚᱜ ᱠᱟᱱᱟ? ᱠᱳᱨᱴ ᱢᱟᱫᱽᱫᱷᱚᱢ ᱛᱮ ᱵᱤᱪᱟᱹᱨ ᱠᱟᱛᱮ ᱠᱷᱮᱛᱤ ᱯᱩᱨᱚᱱ ᱮᱢ ᱠᱷᱚᱡᱚᱜ ᱠᱟᱱᱟ? ᱦᱳᱭ᱾ ᱢᱮᱱᱫᱚ ᱠᱷᱮᱛᱤ ᱯᱩᱨᱚᱱ ᱡᱮ ᱯᱚᱨᱡᱚᱱᱛᱚ ᱵᱟᱢ ᱧᱟᱢᱟ, ᱩᱱ ᱵᱷᱳᱨ ᱤᱧ ᱫᱚ ᱱᱮᱭᱟᱭ ᱫᱚ ᱵᱟᱹᱧ ᱧᱟᱢ ᱟᱠᱟᱫ ᱢᱮᱱᱛᱮᱧ ᱢᱚᱱᱮᱭᱟ᱾ ᱢᱚᱱᱮᱭᱟ᱾ ᱱᱤᱛᱚᱜ ᱮᱥᱰᱤᱳᱯᱤ ᱥᱟᱨ ᱠᱤᱱ ᱢᱮᱱᱮᱫᱼᱟ ᱟᱨ ᱳᱟᱭᱥᱤ ᱢᱮᱰᱟᱢ ᱠᱤᱱ ᱢᱮᱱᱮᱫᱼᱟ ᱡᱟᱦᱟᱸ ᱡᱮ ᱟᱥᱟᱢᱤ ᱫᱚ ᱟᱨᱮᱥᱴ ᱠᱟᱱᱟᱭ ᱢᱮᱱᱛᱮ, ᱛᱚ ᱤᱧ ᱫᱚ ᱚᱱᱟ ᱢᱮᱫ ᱛᱮ ᱵᱟᱹᱧ ᱧᱮᱞ ᱵᱷᱳᱨ ᱫᱚ ᱱᱮᱭᱟᱭ ᱵᱟᱹᱧ ᱧᱟᱢ ᱟᱠᱟᱫ ᱢᱮᱱᱛᱮ ᱜᱤᱧ ᱢᱚᱱᱮᱭᱟ᱾ ᱟᱨ ᱥᱚᱨᱠᱟᱨ ᱤᱧ ᱱᱮᱭᱟᱭ ᱮᱢ ᱫᱚᱨᱠᱟᱨ᱾ ᱡᱮ ᱯᱚᱨᱡᱚᱱᱛᱚ, ᱟᱪᱪᱷᱟ, ᱱᱚᱣᱟ ᱠᱟᱹᱢᱤ ᱨᱮ ᱡᱟ ᱚᱠᱚᱭ ᱠᱚ ᱫᱟᱨᱟᱭ ᱛᱮ ᱛᱮᱦᱮᱧ ᱱᱚᱣᱟ ᱟᱢᱟᱜ ᱠᱟᱹᱢᱤ ᱱᱟᱦᱟᱜ ᱢᱮᱱ ᱞᱮᱠᱚ ᱟᱨᱮᱥᱴ ᱟᱠᱟᱱᱟᱭ ᱢᱮᱱᱛᱮ? ᱡᱤᱞᱟ ᱪᱟᱪᱟ ᱥᱚᱝᱜᱚᱴᱷᱚᱱ, ᱩᱱᱠᱩ ᱛᱚᱨᱚᱯ ᱛᱮ ᱮᱱ ᱦᱤᱞᱳᱜ 6 ᱛᱟᱹᱨᱤᱠᱷ ᱞᱮ ᱦᱮᱡ ᱞᱮᱱᱟ᱾ ᱩᱱᱠᱩ ᱛᱷᱟᱱᱟ ᱜᱷᱮᱨᱟᱣ ᱠᱟᱛᱮᱭᱮᱱᱟ, ᱩᱱᱠᱩ ᱪᱮᱫ ᱦᱚᱸ ᱮᱠᱥᱚᱱ ᱵᱟᱠᱚ ᱦᱟᱛᱟᱣᱮᱫ ᱛᱟᱦᱮᱱᱟ᱾ ᱛᱚ ᱤᱱᱟᱹ ᱯᱚᱨᱮ ᱩᱱᱠᱩ ᱡᱳᱨ ᱡᱟᱨ ᱠᱟᱛᱮᱭᱮᱱᱟ, ᱮᱥᱯᱤ ᱢᱮᱰᱟᱢ ᱱᱤᱛᱚᱜ ᱟᱡᱟᱜ ᱛᱚᱫᱟᱨᱚᱠ ᱟᱨᱟᱢᱵᱷᱚ ᱟᱠᱟᱫᱟ᱾ ᱟᱨᱮᱥᱴ ᱟᱠᱟᱫᱮᱭᱟ᱾ ᱦᱳᱭ᱾ ᱛᱟᱯᱚᱨᱮ ᱡᱩᱫᱤ ᱱᱚᱣᱟ ᱨᱮ ᱱᱮᱭᱟᱭ ᱵᱟᱢ ᱧᱟᱢᱟ, ᱛᱚᱵᱮ ᱟᱯᱮ ᱥᱟᱠᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱛᱚᱨᱚᱯ ᱠᱷᱚᱱ ᱟᱨ ᱪᱮᱫ ᱮᱢ ᱟᱨᱫᱟᱥ ᱠᱚᱣᱟ? ᱟᱨᱦᱚᱸ ᱤᱧ ᱫᱟᱹᱵᱤᱭᱟ ᱡᱮ ᱤᱧ ᱪᱮᱛᱟᱱ ᱨᱮ ᱱᱮᱭᱟᱭ ᱧᱟᱢ ᱦᱚᱪᱚᱭᱤᱧᱟ ᱢᱮᱱᱛᱮᱧ ᱫᱟᱹᱵᱤᱭᱟ᱾ ᱟᱠᱚ ᱯᱩᱨᱟᱹ